ᱛᱚ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱤᱭᱩ ᱵᱞᱚᱜᱽᱥ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱟᱹᱰᱤ ᱫᱤᱱ ᱯᱚᱨᱮ ᱱᱟᱦᱟᱜ ᱵᱞᱚᱜᱽᱥ ᱨᱮ ᱱᱟᱦᱟᱜ ᱦᱤᱡᱩᱜ ᱦᱩᱭᱩᱜ ᱠᱟᱱᱟ ᱱᱟᱦᱟᱜ᱾ ᱢᱚᱴᱟᱢᱩᱴᱤ ᱦᱩᱭᱱᱟ 5-6 ᱢᱟᱹᱦᱱᱟᱹ ᱯᱚᱨᱮ ᱱᱟᱦᱟᱜ ᱯᱮ ᱧᱮᱞᱤᱧ ᱠᱟᱱᱟ ᱱᱟᱦᱟᱜ᱾ ᱟᱨ ᱟᱹᱰᱤ ᱫᱤᱱ ᱠᱷᱚᱱ ᱢᱟᱱᱮ ᱨᱚᱲ ᱨᱮᱭᱟᱜ ᱮᱠᱥᱯᱤᱨᱤᱭᱮᱱᱥ ᱠᱚ ᱚᱱᱠᱟ ᱱᱟᱦᱟᱜ ᱦᱤᱲᱤᱧ ᱪᱟᱵᱟ ᱟᱠᱟᱱᱟ᱾ ᱛᱚ ᱴᱷᱤᱠ ᱜᱮᱭᱟ ᱱᱟᱦᱟᱜ᱾ ᱟᱨ ᱱᱩᱭ ᱢᱤᱫᱴᱤᱡ ᱱᱟᱦᱟᱜ ᱵᱟᱹᱵᱩ ᱦᱚᱲ ᱥᱟᱞᱟᱜ ᱞᱤᱧ ᱪᱟᱞᱟᱜ ᱠᱟᱱᱟ ᱱᱟᱦᱟᱜ᱾ ᱟᱨ ᱪᱮᱫ ᱞᱮᱠᱟ, ᱟᱹᱰᱤ ᱫᱤᱱ ᱯᱚᱨᱮ ᱱᱚᱰᱮ ᱵᱷᱤᱰᱤᱭᱳ ᱨᱮ ᱦᱮᱡ ᱦᱩᱭᱩᱜ ᱠᱟᱱᱟ, ᱮᱠᱥᱟᱭᱴᱮᱰ ᱢᱮᱱᱟᱢᱟ ᱪᱮ ᱵᱟᱝᱟ? ᱛᱮᱦᱮᱧ ᱟᱹᱰᱤ ᱫᱤᱱ ᱮᱠᱥᱟᱭᱴᱮᱰ ᱢᱮᱱᱟᱹᱧᱟ ᱛᱮᱦᱮᱧ ᱫᱚ, ᱪᱮᱫᱟᱜ ᱥᱮ ᱵᱟᱡᱟᱨ ᱢᱟᱨᱠᱮᱴ ᱥᱮᱫ ᱪᱟᱞᱟᱜ ᱠᱟᱱᱟ, ᱦᱳᱭ, ᱟᱹᱰᱤ ᱫᱤᱱ ᱯᱚᱨᱮ᱾ ᱦᱳᱭ, ᱦᱳᱭ᱾ ᱫᱮᱞᱟ ᱪᱟᱞᱟᱜ ᱢᱮ᱾ ᱟᱨ ᱴᱷᱤᱠ ᱜᱮᱭᱟ ᱛᱚᱵᱮ, ᱛᱚᱵᱮ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱱᱟᱦᱟᱜ᱾ ᱟᱨ ᱛᱤᱱᱟᱹᱜ ᱱᱟᱦᱟᱜ ᱚᱠᱟ ᱠᱚ ᱥᱮᱫ ᱞᱤᱧ ᱪᱟᱞᱟᱜ ᱠᱟᱱᱟ ᱱᱟᱦᱟᱜ, ᱟᱨ ᱞᱟᱹᱭ ᱟᱵᱚᱱᱟᱹᱧ ᱱᱟᱦᱟᱜ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱢᱮᱱ ᱨᱳᱰ ᱨᱮᱞᱤᱧ ᱚᱰᱚᱠ ᱮᱱᱟ ᱱᱟᱦᱟᱜ᱾ ᱟᱨ ᱱᱚᱰᱮ ᱱᱟᱦᱟᱜ ᱚᱴᱳ ᱞᱤᱧ ᱣᱮᱴ ᱟᱠᱟᱫᱼᱟ ᱱᱟᱦᱟᱜ, ᱱᱤᱛᱚᱜ ᱱᱟᱦᱟᱜ ᱚᱴᱳ ᱱᱟᱦᱟᱜ ᱦᱮᱡ ᱮᱱ ᱠᱷᱟᱱ ᱚᱱᱟ ᱛᱮᱞᱤᱧ ᱪᱟᱞᱟᱜᱼᱟ ᱱᱟᱦᱟᱜ᱾ ᱟᱨ ᱡᱟᱦᱟᱸ ᱡᱟᱭᱜᱟ ᱱᱟᱦᱟᱜ ᱞᱤᱧ ᱪᱟᱞᱟᱜ ᱠᱟᱱᱟ ᱱᱟᱦᱟᱜ, ᱢᱟᱨᱠᱮᱴ ᱠᱟᱱᱟ ᱱᱟᱦᱟᱜ, ᱤᱧ ᱞᱟᱹᱭ ᱩᱛᱟᱹᱨ ᱟᱯᱮ ᱠᱟᱱᱟ᱾ ᱛᱚ ᱚᱴᱳ ᱱᱟᱦᱟᱜ ᱵᱚᱱ ᱧᱮᱞᱮᱫᱼᱟ ᱱᱟᱦᱟᱜ, ᱛᱟᱺᱜᱤ ᱟᱠᱟᱫ ᱵᱚᱱ ᱟᱨ ᱪᱟᱞᱟᱣ ᱩᱛᱟᱹᱨᱚᱜᱼᱟ ᱵᱚᱱ ᱱᱟᱦᱟᱜ᱾ ᱟᱨ ᱱᱚᱛᱮ ᱫᱚ ᱱᱚᱜᱼᱚᱭ ᱱᱚᱝᱠᱟ ᱯᱩᱨᱟᱹ ᱯᱷᱟᱫᱟ ᱧᱮᱞᱚᱜ ᱠᱟᱱᱟ ᱱᱟᱦᱟᱜ᱾ ᱛᱮᱦᱮᱧ ᱫᱚ ᱫᱟᱜ ᱞᱮᱠᱟ ᱫᱚ ᱵᱟᱝ ᱜᱮ, ᱯᱩᱨᱟᱹ ᱯᱷᱟᱸᱠᱟ ᱜᱮ, ᱯᱩᱨᱟᱹ ᱠᱞᱤᱱ ᱧᱮᱞᱚᱜ ᱠᱟᱱᱟ᱾ ᱠᱟᱹᱡ ᱠᱟᱹᱡ ᱫᱚ ᱨᱤᱢᱤᱞ ᱢᱮᱱᱟᱜ ᱜᱮᱭᱟ᱾ ᱟᱨ ᱴᱷᱤᱠ ᱜᱮᱭᱟ ᱛᱚᱵᱮ, ᱫᱮᱞᱟ ᱚᱴᱳ ᱦᱮᱡ ᱮᱱ ᱠᱷᱟᱱ ᱟᱵᱚ ᱪᱟᱞᱟᱜᱼᱟ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱚᱴᱳ ᱨᱮ ᱫᱮᱡ ᱩᱛᱟᱹᱨ ᱦᱩᱭ ᱠᱟᱱᱟ ᱱᱟᱦᱟᱜ ᱟᱨ ᱪᱟᱞᱟᱜ ᱠᱟᱱᱟᱞᱤᱧ ᱱᱟᱦᱟᱜ᱾ ᱟᱨ ᱫᱮᱞᱟ ᱵᱚᱱ ᱛᱚᱵᱮ ᱱᱚᱰᱮ ᱠᱷᱚᱱ ᱱᱟᱦᱟᱜ ᱚᱱᱮ 5 ᱠᱤᱞᱳᱢᱤᱴᱟᱨ ᱜᱟᱱᱤᱧ ᱞᱟᱹᱭᱟᱫ ᱯᱮᱭᱟ ᱱᱟᱦᱟᱜ, ᱡᱟᱦᱟᱸ ᱫᱚ ᱱᱚᱰᱮᱱᱟᱜ ᱢᱟᱨᱠᱮᱴ ᱧᱩᱛᱩᱢ ᱫᱚ ᱯᱩᱛᱩᱨ ᱱᱟᱦᱟᱜ᱾ ᱟᱨ ᱫᱮᱞᱟ ᱥᱮᱴᱮᱨ ᱞᱮᱱ ᱜᱮᱵᱚ ᱚᱸᱰᱮ ᱱᱟᱦᱟᱜ, ᱤᱱᱟᱹ ᱯᱚᱨᱮ ᱱᱟᱦᱟᱜ ᱵᱚ ᱨᱚᱯᱚᱲᱟ ᱚᱸᱰᱮ ᱱᱟᱦᱟᱜ ᱪᱮᱫ ᱠᱚᱵᱚ ᱦᱟᱛᱟᱣᱮᱫᱼᱟ, ᱪᱮᱫ ᱠᱚᱵᱚ ᱪᱤᱠᱟᱹᱭᱮᱫᱼᱟ ᱱᱟᱦᱟᱜ᱾ ᱛᱚ let's ᱜᱳ, ᱫᱮᱞᱟ ᱵᱚᱱ ᱛᱚᱵᱮ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ᱾ ᱛᱚ ᱯᱷᱟᱭᱱᱟᱞᱤ ᱟᱬᱜᱚᱭᱮᱱᱟ ᱱᱟᱦᱟᱜ ᱞᱤᱧ ᱱᱚᱰᱮ᱾ ᱪᱷᱚᱠᱚ ᱞᱤᱧ ᱥᱮᱴᱮᱨ ᱮᱱᱟ, ᱟᱨ ᱱᱚᱰᱮ ᱯᱩᱭᱥᱟᱹ ᱞᱤᱧ ᱯᱮᱢᱮᱱᱴ ᱠᱟᱱᱟ ᱱᱩᱭ ᱱᱟᱦᱟᱜ ᱚᱴᱳ ᱣᱟᱞᱟ ᱱᱟᱦᱟᱜ᱾ ᱟᱨ ᱤᱱᱟᱹ ᱯᱚᱨᱮ ᱱᱟᱦᱟᱜ ᱪᱟᱞᱟᱜᱼᱟ᱾ ᱱᱚᱜᱼᱚᱭ ᱱᱚᱝᱠᱟ ᱱᱚᱛᱮ ᱯᱩᱨᱟᱹ ᱱᱚᱛᱮᱱᱟᱜ ᱢᱟ ᱥᱟᱣᱩᱛᱷ ᱨᱮᱭᱟᱜ ᱢᱟ ᱵᱟᱲᱟᱭ ᱜᱮᱭᱟ ᱯᱮ ᱱᱟᱦᱟᱜ, ᱵᱟᱦᱟ ᱢᱟ ᱮᱠ ᱱᱚᱢᱵᱚᱨ ᱵᱟᱭ ᱛᱟᱦᱮᱱᱟ᱾ ᱱᱚᱜᱼᱚᱭ ᱱᱚᱝᱠᱟ ᱵᱟᱦᱟ ᱦᱟᱴ ᱯᱮ ᱧᱮᱞᱮᱜᱼᱟ ᱪᱮ, ᱪᱮᱫ ᱛᱟᱡᱟ ᱧᱮᱞᱚᱜ ᱠᱟᱱᱟ᱾ ᱳ ᱵᱷᱟᱭ, ᱟᱹᱰᱤ ᱛᱟᱡᱟ ᱧᱮᱞᱚᱜ ᱠᱟᱱᱟ᱾ ᱛᱚ ᱟᱹᱞᱤᱧ ᱱᱟᱦᱟᱜ ᱱᱚᱜᱼᱚᱭ ᱱᱚᱰᱮ ᱞᱤᱧ ᱥᱮᱴᱮᱨ ᱩᱛᱟᱹᱨ ᱠᱟᱱᱟ ᱦᱟᱸᱜ᱾ ᱱᱚᱣᱟ ᱧᱮᱞᱮᱫᱼᱟ ᱯᱮ ᱪᱮᱫ ᱠᱟᱱᱟ ᱱᱟᱦᱟᱜ, ᱯᱟᱞᱮ ᱯᱮ ᱴᱷᱤᱠᱟᱹᱭᱮᱫ ᱜᱮᱭᱟ ᱱᱟᱦᱟᱜ᱾ ᱦᱮᱸ ᱥᱟᱨ᱾ ᱦᱮᱸ᱾ Camera only video, vlogs, vlogs. क्या व्लॉग वीडियो? व्लॉग वीडियो बनाते हैं, यूट्यूब। हाँ, यूट्यूब। हाँ, आपको फेमस कर देंगे। अच्छा है। हाँ, बनाओ। हाँ। हम पहले एक बार आ गए थे ना, पहला महीना। ओके। ᱛᱚ ᱱᱚᱣᱟ ᱫᱚ ᱱᱟᱦᱟᱜ ᱱᱚᱰᱮ ᱥᱮᱠᱮᱱᱰ ᱴᱟᱭᱤᱢ ᱠᱟᱱᱟ ᱱᱟᱦᱟᱜ ᱱᱚᱰᱮ ᱫᱚ ᱱᱟᱦᱟᱜ᱾ ᱟᱨ ᱱᱚᱰᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱤᱭᱟᱹ ᱛᱟᱠᱚ ᱱᱟᱦᱟᱜ, ᱫᱟᱫᱟ ᱛᱟᱠᱚ ᱱᱟᱦᱟᱜ, ᱡᱚᱛᱚ ᱦᱤᱱᱫᱤ ᱵᱟᱞᱟ ᱢᱮᱱᱟᱜ ᱠᱚᱣᱟ, ᱡᱚᱛᱚ ᱟᱵᱚ ᱡᱷᱟᱲᱠᱷᱚᱸᱰ ᱯᱟᱥᱴᱟ ᱨᱮᱱ ᱜᱮ ᱢᱮᱱᱟᱜ ᱠᱚᱣᱟ᱾ ᱡᱟᱦᱟᱸ ᱫᱚ ᱢᱟᱱᱮ ᱢᱟᱲᱟᱝ ᱫᱷᱟᱣ ᱤᱧ ᱦᱮᱡ ᱞᱮᱱᱟ ᱛᱟᱦᱮᱱ, ᱯᱩᱨᱟᱹ ᱠᱷᱟᱥ ᱠᱟᱛᱮ ᱡᱚᱛᱚ ᱜᱮ ᱦᱤᱱᱫᱤ ᱛᱮᱠᱚ ᱨᱚᱲ ᱠᱟᱱ ᱛᱟᱦᱮᱱ, ᱦᱤᱱᱫᱤ ᱛᱮᱜᱮ᱾ ᱥᱳ ᱟᱠᱚ ᱠᱚ ᱥᱟᱞᱟᱜ ᱱᱟᱦᱟᱜ ᱡᱩᱫᱤ ᱫᱟᱣ ᱵᱚ ᱧᱟᱢᱟ ᱱᱟᱦᱟᱜ, ᱜᱟᱞᱢᱟᱨᱟᱣ ᱟᱵᱚᱱ ᱱᱟᱦᱟᱜ᱾ ᱥᱳ let's ᱜᱳ, ᱵᱷᱤᱛᱤᱨ ᱥᱮᱫ ᱵᱚ ᱵᱚᱞᱚ ᱞᱮᱱ ᱜᱮ, ᱪᱮᱫ ᱞᱮᱠᱟ ᱢᱮᱱᱟᱜᱼᱟ ᱱᱟᱦᱟᱜ ᱧᱮᱞ ᱟᱵᱚᱱ ᱱᱟᱦᱟᱜ᱾ ᱟᱨ ᱨᱚᱯᱚᱲ ᱫᱟᱲᱮᱭᱟᱜ ᱠᱷᱟᱱ ᱱᱟᱦᱟᱜ ᱵᱚ ᱨᱚᱯᱚᱲᱟ ᱵᱚ ᱟᱠᱚ ᱥᱟᱞᱟᱜ᱾ ᱛᱚ ᱫᱮᱞᱟ ᱵᱚᱱ ᱛᱚᱵᱮ᱾ ᱛᱚ ᱮᱱᱴᱨᱤ ᱩᱛᱟᱹᱨ ᱠᱮᱜᱼᱟ ᱵᱚᱱ ᱱᱟᱦᱟᱜ᱾ ᱛᱚ ᱱᱤᱛᱚᱜ ᱱᱟᱦᱟᱜ ᱵᱚᱞᱚ ᱩᱛᱟᱹᱨ ᱨᱮᱱᱟᱜ ᱦᱩᱭᱱᱟ ᱱᱚᱰᱮ ᱱᱟᱦᱟᱜ᱾ ᱟᱨ ᱱᱚᱰᱮᱱᱟᱜ ᱵᱮᱠᱜᱨᱟᱣᱩᱱᱰ ᱢᱟ ᱱᱟᱦᱟᱜ ᱱᱚᱜᱼᱚᱭ ᱱᱚᱝᱠᱟ ᱵᱚᱱ ᱧᱮᱞ ᱧᱟᱢ ᱠᱮᱜᱼᱟ ᱱᱟᱦᱟᱜ᱾ ᱟᱨ ᱟᱠᱚ ᱥᱟᱞᱟᱜ ᱠᱟᱹᱴᱤᱡ ᱜᱟᱱ ᱱᱟᱦᱟᱜ ᱵᱚ ᱜᱟᱞᱢᱟᱨᱟᱣᱟ ᱱᱟᱦᱟᱜ᱾ ᱟᱨ ᱟᱵᱚ ᱱᱟᱦᱟᱜ ᱱᱚᱜᱼᱚᱭ ᱱᱚᱝᱠᱟ ᱵᱚᱦᱚᱜ ᱠᱚ ᱱᱟᱦᱟᱜ ᱟᱹᱰᱤ ᱜᱟᱱ ᱩᱵ ᱦᱟᱨᱟ ᱟᱠᱟᱱᱟ ᱥᱮ, ᱱᱚᱜᱼᱚᱭ ᱱᱚᱝᱠᱟ ᱧᱮᱞᱮᱫ ᱜᱮᱭᱟ ᱯᱮ ᱱᱟᱦᱟᱜ᱾ ᱟᱨ ᱥᱚᱨᱴ ᱵᱷᱤᱰᱤᱭᱳ ᱠᱚᱨᱮ ᱱᱟᱦᱟᱜ ᱯᱮ ᱧᱮᱞᱮᱫ ᱜᱮᱭᱟ ᱱᱟᱦᱟᱜ, ᱟᱹᱰᱤ ᱜᱟᱱ ᱵᱚᱦᱚᱜ ᱩᱵ ᱱᱟᱦᱟᱜ ᱦᱟᱨᱟ ᱟᱠᱟᱱᱟ᱾ ᱛᱚ ᱛᱮᱦᱮᱧ ᱫᱚ ᱱᱟᱦᱟᱜ ᱵᱚ ᱠᱟᱴᱤᱝᱟ ᱱᱟᱦᱟᱜ᱾ ᱟᱨ ᱪᱮᱫ ᱞᱮᱠᱟ ᱵᱚ ᱠᱟᱴᱤᱝᱮᱜᱼᱟ ᱱᱟᱦᱟᱜ, ᱪᱮᱫ ᱞᱮᱠᱟ ᱠᱚ ᱠᱟᱴᱤᱝ ᱮᱫ ᱵᱚᱱᱟ ᱱᱟᱦᱟᱜ, ᱧᱮᱞ ᱟᱵᱚᱱ ᱱᱟᱦᱟᱜ᱾ मैं बना था इंस्टाग्राम पे रील, छोटा थोड़ा थोड़ा। इंस्टाग्राम का हीरो तो है, डेली डेली इंस्टाग्राम में डेली वीडियो अपलोड करता है कि नहीं बोलो? ᱟᱨᱮ ᱵᱷᱟᱭ, ᱱᱚᱰᱮ ᱢᱟ ᱢᱟᱱᱮ ᱰᱚᱵᱚᱞ ᱰᱚᱵᱚᱞ ᱧᱚᱜ ᱧᱮᱞ ᱠᱟᱱᱟ᱾ ᱤᱧ ᱱᱟᱛᱮᱧ ᱠᱮᱢᱨᱟᱭᱮᱫ ᱠᱤᱱ ᱠᱷᱟᱡ ᱤᱧ ᱱᱟᱛᱮ ᱯᱟᱹᱪᱷᱞᱟᱹ ᱨᱮ ᱤᱧ ᱦᱚᱸᱧ ᱧᱮᱞᱚᱜ ᱠᱟᱱᱟ᱾ ᱟᱨ ᱱᱚᱜᱼᱚᱭ ᱱᱚᱝᱠᱟ ᱱᱩᱭᱟᱜ ᱫᱚ ᱛᱟᱹᱞᱤᱧ ᱨᱮᱰᱤ ᱦᱩᱭᱱᱟ᱾ तो फाइनली जो हेयर कट है वो ऑलरेडी पूरा कंप्लीट हो चुका है। ये देख रहे हैं आप लोग, कैसे हैं कमेंट करके बताइए, अच्छा ही होगा। तो ये जो मेरा भाई है उसका भी कंप्लीट हो चुका है। हो चुका है। इसको थोड़ा दिखा दीजिए। अच्छा है, गुड, thank you भाई। ओके, अभी हम लोग जाते हैं और नेक्स्ट टाइम फिर मिलेंगे। नेक्स्ट टाइम मिलना भाई। हाँ, एकदम जरूर। भाई, आप कहाँ से हैं? हैं? दिल्ली। आप हिंदी बोल सकते हैं? हाँ, अच्छा है। इधर कितना दिन रह गया आपको? मेरे को इधर 3 साल हो गया। 3-4 साल। अच्छा है। और इधर काम करके कैसा लगता है इधर आपको? अच्छा है। इधर जो तेलुगु जो है, आपको अच्छा लगता है? और तेलुगु भाषा आपको सीख गए हैं? अच्छा, अच्छा, अच्छा। और यहाँ सर लोग से मिले और जो भाई लोग हैं, भाई आपका नाम बोलिए थोड़ा। साई। साई। ओके, और आपका भाई? समीर। समीर। और वो जो सर है? उस सर का नाम दिवाकर। अच्छा, अच्छा, ओके। वो हमारा सर, बड़ा आदमी बहुत। अच्छा, अच्छा, अच्छा। ओके, फिर अभी यहाँ से हम लोग विदाई ले लेते हैं। सर लोग और जो भाई लोग से बात करके बहुत ही बहुत बढ़िया लग गया सही में। इतना अच्छा बात कर रहे हैं हम लोग, इतना भी महसूस नहीं किया था कि हम लोग से इतना बात करें, लेकिन आज तो बहुत ही बढ़िया, बहुत ही खुश लग रहे हैं। सो यहाँ से चलते हैं हम लोग, नेक्स्ट उधर में देखेंगे क्या सब। तो आप लोग रेगुलर बने रहिए ब्लॉग्स पे। तो ठीक है, चलते हैं हम लोग। ᱛᱚ ᱚᱸᱰᱮ ᱠᱷᱚᱱ ᱫᱚ ᱱᱟᱦᱟᱜ ᱞᱤᱧ ᱚᱰᱚᱠ ᱠᱟᱱᱟ ᱱᱤᱛᱚᱜ ᱫᱚ᱾ ᱟᱨ ᱱᱤᱛᱚᱜ ᱱᱟᱦᱟᱜ ᱚᱠᱟ ᱨᱮ ᱞᱟᱝ ᱪᱟᱞᱟᱜᱼᱟ? ᱤᱭᱟᱹ, ᱥᱚᱯ ᱞᱟᱝ ᱪᱟᱞᱟᱜᱼᱟ᱾ ᱱᱤᱛᱚᱜ ᱥᱚᱯ ᱞᱤᱧ ᱪᱟᱞᱟᱜᱼᱟ ᱱᱤᱛᱚᱜ ᱱᱟᱦᱟᱜ, ᱫᱚᱠᱟᱱ ᱱᱟᱦᱟᱜ ᱠᱟᱹᱴᱤᱡ ᱫᱷᱟᱨᱟ, ᱪᱟᱯᱯᱚᱞ ᱱᱟᱦᱟᱜ, ᱦᱮᱸ ᱥᱮ? ᱪᱟᱯᱯᱚᱞ ᱞᱤᱧ ᱦᱟᱛᱟᱣ ᱧᱚᱜᱟ ᱱᱟᱦᱟᱜ, ᱚᱸᱰᱮ ᱜᱮᱞᱤᱧ ᱪᱟᱞᱟᱜ ᱠᱟᱱᱟ᱾ ᱟᱨ ᱚᱠᱟ ᱥᱮᱫ ᱨᱮ ᱱᱟᱦᱟᱜ ᱫᱚᱠᱟᱱ ᱠᱷᱚᱱ ᱚᱱᱟ ᱦᱚᱸ ᱵᱟᱹᱞᱤᱧ ᱧᱮᱞ ᱧᱟᱢᱮᱫᱼᱟ ᱱᱟᱦᱟᱜ, ᱟᱫᱚ ᱫᱩᱠ ᱞᱤᱧ ᱵᱩᱡᱷᱟᱹᱣᱮᱫᱼᱟ᱾ ᱛᱚ ᱯᱟᱱᱛᱮᱭᱮᱫᱼᱟ ᱱᱟᱦᱟᱜ ᱞᱤᱧ, ᱚᱠᱟ ᱨᱮ ᱱᱟᱦᱟᱜ ᱞᱤᱧ ᱧᱟᱢᱮᱫᱼᱟ ᱱᱟᱦᱟᱜ᱾ ᱟᱨ ᱧᱮᱞ ᱟᱵᱚᱱ ᱱᱟᱦᱟᱜ ᱚᱸᱰᱮ, ᱫᱮᱞᱟ ᱥᱮᱴᱮᱨ ᱠᱟᱛᱮ ᱜᱮ᱾ ᱱᱚᱝᱠᱟ ᱦᱟᱯᱮ ᱡᱚᱱᱰᱨᱟ ᱞᱮ ᱨᱟᱯᱟᱜ ᱦᱚᱪᱚᱭᱮᱫ ᱠᱚᱣᱟ᱾ ᱡᱚᱱᱰᱨᱟ ᱞᱤᱧ ᱨᱟᱯᱟᱜ ᱦᱚᱪᱚᱭᱮᱫ ᱠᱚᱣᱟ᱾ ᱱᱚᱰᱮ ᱫᱚᱠᱚ ᱨᱟᱯᱟᱜ ᱜᱮᱭᱟ, ᱱᱚᱰᱮ ᱫᱚ ᱦᱟᱸᱜ᱾ ᱱᱚᱰᱮ ᱫᱚ ᱡᱚᱱᱰᱨᱟ ᱱᱟᱦᱟᱜ ᱨᱟᱯᱟᱜ, ᱱᱚᱰᱮ ᱫᱚ ᱛᱤᱠᱤ ᱠᱟᱜ ᱠᱟᱱᱟ ᱱᱚᱰᱮ ᱫᱚ ᱱᱟᱦᱟᱜ᱾ ᱟᱨ ᱱᱚᱰᱮ ᱨᱟᱯᱟᱜᱮᱜᱼᱟ ᱠᱤᱱ ᱱᱟᱦᱟᱜ ᱱᱩᱠᱤᱱ ᱦᱟᱲᱟᱢ ᱟᱨ ᱵᱩᱰᱷᱤ ᱛᱟᱹᱠᱤᱱ ᱱᱟᱦᱟᱜ᱾ ᱟᱨ ᱱᱚᱣᱟ ᱡᱚᱢ ᱥᱟᱱᱟ ᱩᱛᱟᱹᱨ ᱠᱟᱱᱟ ᱱᱟᱦᱟᱜ, ᱟᱫᱚ ᱛᱮᱦᱮᱧ ᱱᱟᱦᱟᱜ ᱞᱤᱧ ᱦᱟᱛᱟᱣ ᱧᱚᱜᱮᱜᱼᱟ ᱱᱟᱦᱟᱜ᱾ ᱟᱨ ᱫᱮᱞᱟ ᱵᱚᱱ ᱛᱚᱵᱮ ᱡᱚᱢ ᱞᱮᱜᱮ ᱵᱚ, ᱴᱮᱥᱴ ᱞᱮᱜᱮ ᱵᱚ ᱱᱚᱰᱮᱱᱟᱜ ᱡᱚᱱᱰᱨᱟ ᱱᱟᱦᱟᱜ᱾ ᱴᱷᱤᱠ ᱜᱮᱭᱟ, ᱠᱩᱪᱤ ᱜᱮᱭᱟ, ᱟᱫᱚ ᱠᱩᱪᱤ ᱧᱚᱜ ᱜᱮᱭᱟ ᱪᱮ ᱢᱚᱡᱟ ᱵᱩᱡᱷᱟᱹᱜ ᱠᱟᱱᱟ ᱭᱟ, ᱢᱚᱥᱛ ᱜᱮᱭᱟ᱾ ᱭᱟ, ᱤᱭᱟᱹ ᱞᱮᱠᱟ, ᱪᱮᱫ ᱞᱮᱠᱟᱧ ᱵᱩᱡᱷᱟᱹᱣᱮᱫᱼᱟ ᱞᱟᱹᱭ ᱢᱮ? ᱦᱮᱸ? ᱤᱭᱟᱹ, ᱥᱩᱨᱥᱩᱨ ᱵᱟᱢ ᱡᱚᱢ ᱟᱠᱟᱫ ᱥᱮ ᱵᱟᱝ? ᱦᱳᱭ ᱭᱟ᱾ ᱚᱱᱠᱟ ᱥᱩᱨᱥᱩᱨ ᱠᱚ ᱵᱩᱡᱷᱟᱹᱜ ᱠᱟᱱᱟ᱾ ᱦᱳᱭ, ᱥᱩᱨᱥᱩᱨ ᱵᱟᱝ, ᱚᱱᱟ ᱨᱟᱯᱟᱜ ᱧᱚᱜ ᱠᱟᱛᱮ ᱪᱮᱫ ᱞᱮᱠᱟ ᱠᱚ ᱵᱩᱡᱷᱟᱹᱜᱼᱟ, ᱚᱱᱮ ᱚᱱᱠᱟ ᱵᱩᱡᱷᱟᱹᱜ ᱠᱟᱱ ᱫᱚ᱾ ᱢᱚᱡᱽ ᱜᱮᱠᱚ ᱵᱩᱡᱷᱟᱹᱜ ᱠᱟᱱᱟ, ᱞᱮᱠᱤᱱ ᱪᱮᱠᱟᱛᱮ ᱢᱟᱱᱮ ᱠᱩᱪᱤ ᱧᱚᱜ ᱜᱮᱭᱟ ᱪᱮ, ᱦᱟᱞᱠᱟ ᱠᱩᱪᱤ ᱧᱚᱜ ᱜᱮᱭᱟ, ᱮᱱᱠᱷᱟᱱ ᱚᱱᱟ ᱡᱟᱦᱟᱸ ᱞᱮᱠᱟ ᱥᱩᱥᱩᱨ ᱵᱟᱱ ᱠᱚ ᱨᱟᱯᱟᱜ ᱠᱟᱛᱮ ᱠᱚ ᱡᱚᱢ ᱵᱚᱱᱟ ᱚᱱᱠᱟ᱾ ᱚᱱᱟ ᱫᱚ ᱨᱟᱹᱯᱩᱫᱚᱜᱼᱟ ᱪᱮ ᱵᱟᱝ ᱨᱟᱹᱯᱩᱫᱚᱜᱼᱟ? ᱠᱩᱪᱤ ᱜᱮᱭᱟ ᱯᱩᱨᱟᱹ ᱭᱟ᱾ ᱦᱮᱸ? ᱠᱩᱪᱤ ᱜᱮᱭᱟ᱾ ᱟᱫᱚ? ᱤᱧ ᱫᱚ ᱚᱪᱚᱜ ᱫᱚ ᱵᱟᱹᱧ ᱚᱪᱚᱜᱟ, ᱰᱟᱭᱨᱮᱠᱴ ᱱᱚᱝᱠᱟ ᱜᱮ ᱡᱚᱢ ᱦᱩᱭᱩᱜ ᱠᱟᱱᱟ᱾ ᱦᱮᱸ? ᱚᱪᱚᱜ ᱵᱟᱹᱞᱤᱧ ᱚᱪᱚᱜᱮᱜᱼᱟ, ᱱᱚᱝᱠᱟ ᱜᱮ ᱰᱟᱭᱨᱮᱠᱴ ᱜᱮᱞᱤᱧ ᱡᱚᱢᱮᱜᱼᱟ᱾ ᱚᱪᱚᱜ ᱠᱷᱟᱱ ᱤᱭᱟᱹᱜ ᱠᱟᱱᱟ᱾ ᱪᱟᱜᱟᱲᱚᱜ ᱠᱟᱱᱟ᱾ ᱯᱚᱥᱟᱜᱚᱜ ᱠᱟᱱᱟ᱾ ᱟᱨ ᱱᱚᱝᱠᱟ ᱯᱚᱥᱟᱜᱚᱜ ᱠᱟᱱᱟ᱾ ᱯᱚᱦᱟ ᱜᱮ ᱯᱚᱦᱟ ᱦᱩᱭᱩᱜ ᱠᱟᱱᱟ᱾ ᱟᱨ ᱱᱚᱝᱠᱟ ᱜᱮ ᱟᱹᱞᱤᱧ ᱫᱚ ᱦᱚᱨ ᱫᱷᱟᱨᱮ ᱫᱷᱟᱨᱮ ᱛᱮ ᱪᱟᱞᱟᱣ ᱦᱚᱸᱞᱤᱧ ᱪᱟᱞᱟᱜ ᱠᱟᱱᱟ, ᱡᱩᱢᱵᱽᱲᱤ ᱦᱚᱲ ᱞᱮᱠᱟ ᱯᱩᱨᱟᱹ ᱞᱤᱧ ᱮᱢᱟ ᱠᱟᱱᱟ ᱛᱟᱜᱚᱲ᱾ ᱦᱚᱸ᱾ ᱚᱠᱟ ᱞᱟᱝ ᱦᱟᱛᱟᱣᱮᱫᱼᱟ? ᱮᱱᱟᱝ ᱠᱷᱚᱱ ᱞᱤᱧ ᱧᱮᱞ ᱠᱮᱜᱼᱟ, ᱡᱚᱛᱚ ᱫᱚᱠᱟᱱ ᱜᱮ ᱵᱟᱹᱞᱤᱧ ᱧᱟᱢ ᱫᱟᱲᱮᱭᱟᱫᱟ, ᱚᱠᱟ ᱥᱮᱫ ᱨᱮ ᱢᱮᱱᱟᱜᱼᱟ᱾ ᱟᱪᱪᱷᱟ, ᱡᱚᱢ ᱪᱟᱵᱟ ᱞᱮᱜᱮ᱾ ᱚᱱᱛᱮ ᱪᱚᱞᱚ᱾ ᱦᱮᱸ? ᱯᱷᱟᱭᱱᱟᱞᱤ ᱱᱚᱰᱮ ᱠᱷᱚᱱ ᱜᱮ ᱱᱟᱦᱟᱜ ᱞᱤᱧ ᱤᱭᱟᱹ ᱠᱮᱜᱼᱟ, ᱪᱚᱭᱮᱥ ᱠᱮᱜᱼᱟ ᱱᱟᱦᱟᱜ ᱞᱤᱧ ᱱᱚᱰᱮ ᱠᱷᱚᱱ ᱜᱮ, ᱡᱟᱦᱟᱸ ᱟᱹᱞᱤᱧᱟᱜ ᱪᱚᱭᱮᱥ ᱱᱟᱦᱟᱜ᱾ ᱟᱨ ᱦᱟᱸᱰᱮ ᱱᱟᱦᱟᱜ ᱯᱩᱨᱟᱹ ᱠᱟᱣᱩᱱᱴᱟᱨ ᱨᱮ ᱩᱛᱟᱹᱨ ᱤᱭᱟᱹ ᱪᱟᱞᱟᱣ ᱠᱟᱱᱟ ᱱᱟᱦᱟᱜ᱾ ᱦᱟᱹᱱᱤ ᱦᱟᱸᱰᱮ ᱱᱟᱦᱟᱜ, ᱦᱟᱱᱮ ᱦᱟᱸᱰᱮ, ᱦᱟᱹᱱᱤ ᱯᱮ ᱧᱮᱞ ᱫᱟᱲᱮᱭᱟᱭ ᱠᱟᱱᱟ ᱠᱟᱣᱩᱱᱴᱟᱨ ᱨᱮ ᱱᱟᱦᱟᱜ᱾ ᱟᱨ ᱱᱚᱰᱮ ᱫᱚ ᱯᱩᱨᱟᱹ ᱡᱚᱛᱟ ᱫᱚᱠᱟᱱ ᱜᱮ᱾ ᱟᱨ ᱫᱮᱞᱟ ᱵᱚᱱ ᱛᱚᱵᱮ ᱚᱸᱰᱮ ᱜᱮ ᱰᱤᱥᱠᱟᱣᱩᱱᱴ ᱛᱤᱱᱟᱹᱜ ᱦᱩᱭᱩᱜ ᱠᱟᱱᱟ ᱥᱮ ᱵᱟᱝ, ᱫᱟᱢ ᱢᱮᱱᱟᱜᱼᱟ ᱚᱱᱟ ᱨᱮᱭᱟᱜ 499 ᱥᱮ ᱛᱤᱱᱟᱹᱜ ᱢᱮᱱᱟᱜᱼᱟ, ᱟᱫᱚ ᱰᱤᱥᱠᱟᱣᱩᱱᱴ ᱠᱤᱪᱷᱩ ᱢᱮᱱᱟᱜᱼᱟ, ᱛᱤᱱᱟᱹᱜ 399 ᱯᱟᱞᱮᱱᱚᱜ ᱚᱸᱰᱮ᱾ ᱦᱮᱸ ᱥᱮ, ᱪᱚᱭᱮᱥ ᱛᱟᱹᱞᱤᱧ᱾ ᱛᱚ ᱴᱷᱤᱠ ᱜᱮᱭᱟ, ᱳᱠᱮ᱾ ᱢᱚᱦᱮᱱᱫᱨᱚ ᱥᱤᱝ ᱫᱷᱳᱱᱤ ᱠᱨᱤᱠᱮᱴᱟᱨ, ᱭᱟ, ओके भाई, thanks. तो यहाँ पर भी थोड़ा सा सर से बात कर लिए हैं। तो ठीक है, अभी हम लोग यहाँ से हम लोग का विदा लेते हैं और चलिए हम लोग रूम में जाते हैं। और आज का ब्लॉग्स कैसा लगा आप लोग को, तो कमेंट करके बताइए। आज बहुत दिन के बाद ब्लॉग्स बन रहा है, तो शायद, मतलब, क्या बोलेंगे, बोली में भी थोड़ा हिचकिचा रहा है, बहुत दिन के बाद बना रहे थे। तो आज का वीडियो यहीं एंड कर लेते हैं। अगर आपको अच्छा लगता है, अच्छा लगा है, तो प्लीज़ लाइक, शेयर करें, सब्सक्राइब ज़रूर कर लीजिएगा भाई, क्योंकि चैनल नया है, थोड़ा हेल्प चाहिए मेरे को। और ऐसे ही अगर आप लोगों को हेल्प करते रहिएगा, तो ब्लॉग्स कंटिन्यू लेके आएंगे और आप लोग भी देखने का मौका मिलेगा। So, okay, bye bye, thank you, आज के लिए इतना ही, बाय बाय।